ᱚᱠᱟᱨᱮ ᱢᱮᱨᱞᱮᱡ ᱢᱮᱱᱟᱜᱼᱟ? ᱱᱚᱣᱟ ᱠᱷᱤᱡᱩᱨ ᱫᱚ ᱵᱟᱝ ᱡᱚ᱾ ᱱᱚᱜᱼᱚᱭ ᱛᱟᱨᱟᱱ ᱯᱮ ᱧᱮᱞ ᱧᱟᱢ ᱫᱟᱲᱮᱭᱟᱜ ᱠᱟᱱᱟ, ᱱᱚᱜᱼᱚ ᱱᱚᱣᱟ ᱯᱟᱢᱯ ᱦᱟᱣᱩᱥ᱾ ᱢᱚᱴᱟᱢᱩᱴᱤ 300 ᱢᱤᱴᱟᱨ ᱨᱮᱱᱟᱜ ᱴᱨᱮᱠ ᱵᱮᱱᱟᱣ ᱦᱩᱭ ᱞᱮᱱ ᱛᱟᱦᱮᱸᱫ, ᱨᱟᱱᱤᱝ ᱴᱨᱮᱠ, ᱚᱱᱟ ᱫᱚ ᱢᱚᱴᱟᱢᱩᱴᱤ ᱱᱤᱛᱚᱜ ᱫᱚ ᱪᱟᱵᱟ ᱩᱛᱟᱹᱨ ᱟᱠᱟᱱᱟ᱾ ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ, ᱡᱚᱛᱚ ᱠᱚᱜᱮ ᱟᱹᱰᱤ ᱟᱹᱰᱤ ᱥᱟᱹᱜᱩᱱ ᱫᱟᱨᱟᱢ᱾ ᱮᱱᱠᱷᱟᱱ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱮᱦᱮᱧ ᱡᱮ ᱚᱠᱟᱨᱤᱧ ᱦᱮᱡ ᱟᱠᱟᱱᱟ ᱢᱮᱱᱛᱮ᱾ ᱛᱮᱦᱮᱧ ᱫᱚ ᱦᱮᱡ ᱦᱩᱭ ᱠᱟᱱᱟ ᱱᱟᱹᱭ ᱫᱷᱟᱨᱮ, ᱟᱞᱮ ᱱᱚᱣᱟ ᱟᱹᱛᱩ ᱥᱩᱨ ᱨᱮ ᱡᱟᱦᱟᱸ ᱱᱟᱹᱭ ᱢᱮᱱᱟᱜᱼᱟ, ᱥᱚᱵᱚᱨᱱᱚ ᱨᱮᱠᱷᱟ ᱱᱟᱹᱭ᱾ ᱛᱚ ᱚᱱᱠᱟ ᱫᱚ ᱢᱚᱴᱟᱢᱩᱴᱤ 2 ᱪᱟᱸᱫᱚ ᱯᱚᱨᱮ ᱦᱮᱡ ᱦᱩᱭᱩᱜ ᱠᱟᱱᱟ ᱱᱚᱰᱮ᱾ ᱞᱟᱥᱴ ᱨᱮ ᱦᱮᱡ ᱦᱩᱭ ᱞᱮᱱᱟ ᱢᱚᱴᱟᱢᱩᱴᱤ 14 ᱢᱟᱨᱪ, ᱦᱳᱭ, 14 ᱢᱟᱨᱪ ᱞᱟᱥᱴ ᱤᱧ ᱦᱮᱡ ᱞᱮᱱ ᱛᱟᱦᱮᱱᱟ᱾ ᱟᱨ ᱛᱮᱦᱮᱧ ᱦᱩᱭᱩᱜ ᱠᱟᱱᱟ, ᱛᱟᱹᱨᱤᱠᱷ ᱦᱩᱭᱩᱜ ᱠᱟᱱᱟ 16 ᱫᱚ ᱵᱟᱝ, 18 ᱢᱮ ᱦᱩᱭᱩᱜ ᱠᱟᱱᱟ᱾ ᱛᱚ ᱡᱩᱫᱤ ᱯᱮ ᱦᱤᱥᱟᱹᱵᱟ ᱮᱱᱠᱷᱟᱱ ᱢᱚᱴᱟᱢᱩᱴᱤ ᱦᱩᱭᱩᱜ ᱠᱟᱱᱟ 2 ᱪᱟᱸᱫᱚ ᱜᱟᱱ᱾ ᱛᱚ ᱢᱮᱠᱥᱤᱢᱟᱢ 2 ᱪᱟᱸᱫᱚ ᱯᱚᱨᱮ ᱱᱟᱦᱟᱜ ᱦᱮᱡ ᱦᱩᱭ ᱠᱟᱱᱟ ᱱᱚᱰᱮ, ᱡᱮ ᱟᱹᱰᱤ ᱠᱤᱪᱷᱩ ᱯᱚᱨᱤᱵᱚᱨᱛᱚᱱ ᱦᱩᱭ ᱠᱟᱱᱟ, ᱟᱹᱰᱤ ᱠᱤᱪᱷᱩ ᱵᱚᱫᱞᱟᱣ ᱦᱩᱭ ᱠᱟᱱᱟ᱾ ᱢᱟᱲᱟᱝ ᱡᱟᱦᱟᱸ ᱞᱮᱠᱟ ᱛᱟᱦᱮᱸ ᱚᱱᱠᱟ ᱯᱷᱤᱞᱦᱟᱞ ᱵᱟᱹᱪᱩᱜᱼᱟ᱾ ᱱᱚᱜᱼᱚᱭ ᱧᱮᱞ ᱫᱟᱲᱮᱭᱟᱜ ᱠᱟᱱᱟ, ᱱᱚᱣᱟ ᱠᱚᱨᱮ ᱵᱟᱹᱞᱤ ᱠᱚᱠᱚ ᱨᱟᱠᱟᱵ ᱟᱠᱟᱜᱼᱟ᱾ ᱢᱟᱲᱟᱝ ᱫᱚ ᱱᱚᱝᱠᱟ ᱯᱞᱮᱱ ᱜᱮ ᱛᱟᱦᱮᱸᱜᱼᱟ, ᱱᱚᱜᱼᱚ ᱱᱚᱣᱟ ᱥᱟᱭᱤᱰ ᱞᱮᱠᱟ ᱯᱞᱮᱱ ᱜᱮ ᱛᱟᱦᱮᱸᱜᱼᱟ᱾ ᱟᱨ ᱱᱚᱰᱮ ᱜᱮ ᱮᱠᱥᱟᱨᱥᱟᱭᱤᱡᱽ ᱦᱮᱡ ᱦᱩᱭᱩᱜ ᱠᱟᱱ ᱛᱟᱦᱮᱸᱫ ᱢᱟᱲᱟᱝ᱾ ᱢᱟᱲᱟᱝ ᱢᱟ ᱨᱮᱜᱩᱞᱟᱨᱞᱤ ᱦᱮᱡ ᱦᱩᱭᱩᱜ ᱠᱟᱱ ᱛᱟᱦᱮᱱᱟ᱾ ᱛᱚ ᱱᱚᱣᱟ ᱥᱟᱭᱤᱰ ᱮᱨᱤᱭᱟ ᱠᱚᱨᱮ ᱜᱮ ᱜᱤᱫᱽᱨᱟᱹ ᱠᱚ ᱦᱤᱡᱩᱜ ᱠᱟᱱᱟ, ᱩᱱᱠᱩ ᱠᱚ ᱮᱠᱥᱟᱨᱥᱟᱭᱤᱡᱽ ᱵᱟᱲᱟᱭᱮᱫᱼᱟ᱾ ᱛᱚ ᱱᱚᱛᱮᱱᱟᱜ ᱡᱟᱦᱟᱸ ᱱᱚᱜᱼᱚ ᱱᱚᱣᱟ ᱮᱞᱟᱠᱟ ᱧᱮᱞᱚᱜ ᱠᱟᱱᱟ ᱥᱮ, ᱱᱚᱜᱼᱚ ᱱᱚᱣᱟ ᱮᱞᱟᱠᱟ ᱠᱷᱚᱱ ᱱᱚᱝᱠᱟ ᱚᱱᱟ ᱥᱟᱭᱤᱰ ᱥᱟᱭᱤᱰ ᱛᱮ ᱚᱱᱠᱟᱛᱮ ᱚᱱᱠᱟᱛᱮ ᱟᱹᱰᱤ ᱮᱨᱤᱭᱟ, ᱢᱚᱴᱟᱢᱩᱴᱤ 300 ᱢᱤᱴᱟᱨ ᱨᱮᱱᱟᱜ ᱴᱨᱮᱠ ᱵᱮᱱᱟᱣ ᱦᱩᱭ ᱞᱮᱱ ᱛᱟᱦᱮᱸᱫ, ᱨᱟᱱᱤᱝ ᱴᱨᱮᱠ᱾ ᱛᱚ ᱚᱱᱟ ᱫᱚ ᱢᱚᱴᱟᱢᱩᱴᱤ ᱱᱤᱛᱚᱜ ᱫᱚ ᱪᱟᱵᱟ ᱩᱛᱟᱹᱨ ᱟᱠᱟᱱᱟ᱾ ᱪᱚᱞᱚ ᱵᱚᱱ ᱧᱮᱞ ᱞᱮᱜᱮ ᱛᱟᱦᱚᱞᱮ ᱟᱨ ᱪᱮᱫ ᱪᱮᱫ ᱠᱚ ᱠᱤᱪᱷᱩ ᱯᱚᱨᱤᱵᱚᱨᱛᱚᱱ ᱧᱮᱞᱚᱜ ᱠᱟᱱᱟ ᱱᱟᱹᱭ ᱠᱚ ᱥᱮᱫ ᱨᱮ᱾ ᱚᱱᱛᱮ ᱢᱤᱫᱴᱮᱱ ᱯᱟᱢᱯ ᱦᱟᱣᱩᱥ ᱦᱚᱸ ᱵᱮᱱᱟᱜ ᱠᱟᱱᱟ ᱫᱟᱜ ᱨᱟᱠᱟᱵ ᱵᱟᱠᱷᱨᱟ ᱱᱟᱹᱭ ᱯᱟᱨᱚᱢ ᱦᱚᱲ ᱠᱚ ᱞᱟᱹᱜᱤᱫ ᱛᱮ᱾ ᱛᱚ ᱚᱱᱟ ᱦᱚᱸ ᱪᱚᱞᱚ ᱧᱮᱞ ᱦᱩᱭᱩᱜᱼᱟ᱾ ᱱᱚᱜᱼᱚᱭ ᱛᱟᱨᱟᱱ ᱯᱮ ᱧᱮᱞ ᱧᱟᱢ ᱫᱟᱲᱮᱭᱟᱜ ᱠᱟᱱᱟ, ᱱᱚᱜᱼᱚ ᱱᱚᱣᱟ ᱯᱟᱢᱯ ᱦᱟᱣᱩᱥ ᱵᱮᱱᱟᱜ ᱠᱟᱱᱟ ᱱᱟᱹᱭ ᱯᱟᱨᱚᱢ ᱦᱚᱲ ᱵᱟᱠᱷᱨᱟ᱾ ᱞᱟᱥᱴ ᱡᱟᱦᱟᱸ ᱦᱤᱞᱳᱜ ᱤᱧ ᱦᱮᱡ ᱞᱮᱱᱟ, ᱤᱱᱟᱹ ᱦᱤᱞᱳᱜ ᱫᱚ ᱱᱚᱣᱟ ᱠᱚᱫᱚ ᱪᱮᱫ ᱦᱚᱸ ᱵᱟᱝ ᱛᱟᱦᱮᱸ, ᱢᱟᱱᱮ ᱥᱴᱟᱨᱴᱤᱝ ᱦᱚᱸ ᱵᱟᱠᱚ ᱥᱴᱟᱨᱴᱤᱝ ᱞᱮᱫ ᱛᱟᱦᱮᱸᱜᱼᱟ᱾ ᱟᱨ ᱛᱮᱦᱮᱧ ᱦᱮᱡ ᱠᱟᱛᱮ ᱧᱮᱞ ᱦᱩᱭᱩᱜ ᱠᱟᱱᱟ ᱡᱮ ᱵᱟᱝ, ᱱᱚᱣᱟ ᱱᱩᱱᱟᱹᱜ ᱠᱚ ᱩᱥᱩᱞ ᱜᱚᱫ ᱟᱠᱟᱫ, ᱱᱩᱱᱟᱹᱜ ᱠᱚ ᱥᱮᱬᱟ ᱜᱚᱫ ᱟᱠᱟᱫ᱾ ᱛᱚ ᱯᱷᱟᱭᱱᱟᱞᱤ ᱡᱟᱭᱦᱳᱠ, ᱞᱚᱜᱚᱱ ᱠᱚ ᱯᱩᱨᱟᱹᱣ ᱢᱟ ᱟᱨ ᱫᱟᱜ ᱨᱮᱱᱟᱜ ᱥᱟᱯᱞᱟᱭ ᱦᱟᱱᱛᱮ ᱦᱚᱸ ᱦᱩᱭᱩᱜ ᱢᱟ᱾ ᱟᱞᱮ ᱟᱹᱛᱩ ᱥᱮ ᱟᱞᱮ ᱯᱚᱧᱪᱟᱭᱮᱛ ᱵᱟᱠᱷᱨᱟ ᱢᱟ ᱱᱚᱜᱼᱚᱭ ᱛᱚ ᱚᱱᱮ ᱯᱩᱞ ᱥᱩᱨ ᱨᱮ ᱵᱮᱱᱟᱣ ᱟᱠᱟᱱᱟ, ᱚᱱᱮ ᱛᱟᱨᱟᱱ᱾ ᱡᱟᱦᱟᱸ ᱞᱮᱠᱟ ᱟᱞᱮ ᱟᱹᱛᱩ ᱥᱟᱯᱞᱟᱭᱚᱜ ᱠᱟᱱᱟ ᱥᱮ ᱟᱞᱮ ᱯᱩᱨᱟᱹ ᱢᱚᱦᱞᱮᱥᱚᱨ ᱯᱚᱧᱪᱟᱭᱮᱛ ᱥᱟᱯᱞᱟᱭᱚᱜ ᱠᱟᱱᱟ, ᱚᱱᱠᱟ ᱜᱮ ᱱᱟᱹᱭ ᱯᱟᱨᱚᱢ ᱯᱟᱦᱴᱟ ᱥᱮ ᱯᱷᱚᱨᱮᱥᱴ ᱵᱞᱚᱠ ᱯᱟᱦᱴᱟ ᱦᱚᱸ ᱱᱚᱣᱟ ᱯᱟᱪᱮᱫ ᱥᱟᱯᱞᱟᱭᱚᱜᱼᱟ ᱱᱟᱦᱟᱜ᱾ ᱟᱨ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱯᱷᱤᱞᱦᱟᱞ ᱨᱮᱱᱟᱜ ᱱᱟᱡᱟᱨᱟ ᱫᱚ ᱢᱮᱱᱟᱜᱼᱟ ᱱᱟᱹᱭ ᱨᱮ᱾ ᱫᱟᱜ ᱫᱚ ᱚᱱᱠᱟ ᱟᱹᱰᱤ ᱠᱚᱢ ᱜᱮᱭᱟ, ᱵᱟᱹᱞᱤ ᱛᱮᱜᱮ ᱯᱮᱨᱮᱡ ᱪᱟᱵᱟ ᱟᱠᱟᱱᱟ ᱜᱚᱴᱟ ᱱᱚᱛᱮ ᱦᱚᱸ᱾ ᱟᱹᱰᱤ ᱠᱚᱢ, ᱦᱟᱱᱟ ᱯᱟᱥᱴᱟ ᱛᱮ ᱠᱷᱟᱹᱞᱤ ᱠᱷᱟᱹᱞᱤ ᱠᱟᱹᱴᱤᱡ ᱠᱟᱹᱴᱤᱡ ᱫᱟᱜ ᱞᱤᱸᱡᱤᱜ ᱠᱟᱱᱟ᱾ ᱟᱨ ᱯᱩᱞ ᱨᱮᱱᱟᱜ ᱱᱟᱡᱟᱨᱟ ᱱᱚᱜᱼᱚ ᱱᱚᱝᱠᱟ, ᱱᱚᱜᱼᱚᱭ ᱥᱮᱛᱟᱜ ᱥᱮᱛᱟᱜ᱾ ᱱᱟᱹᱭ ᱨᱮ ᱢᱚᱴᱟᱢᱩᱴᱤ ᱫᱟᱜ ᱱᱤᱛᱚᱜ ᱦᱚᱸ ᱠᱚᱢ ᱜᱮᱭᱟ, ᱥᱤᱛᱩᱝ ᱫᱤᱱ ᱠᱟᱱᱟ, ᱮᱱᱠᱷᱟᱱ ᱫᱟᱜ ᱠᱚᱢ ᱜᱮ ᱛᱟᱦᱮᱱᱟ᱾ ᱱᱚᱛᱮ ᱨᱮ ᱵᱟᱹᱵᱩ ᱜᱤᱫᱽᱨᱟᱹᱭ ᱪᱷᱩᱴᱟᱹᱣ ᱠᱟᱱᱟ ᱭᱳᱜᱟ᱾ ᱟᱨ ᱱᱩᱠᱤᱱ ᱱᱚᱛᱮ ᱨᱮ ᱠᱷᱟᱹᱞᱤ ᱠᱤᱱ ᱛᱤᱸᱜᱩ ᱵᱟᱲᱟ ᱟᱠᱟᱱᱟ᱾ ᱱᱩᱜᱼᱩ ᱱᱩᱭ ᱫᱚ ᱵᱚᱲᱚ ᱯᱷᱟᱸᱠᱤ ᱵᱟᱡᱽ ᱜᱤᱫᱽᱨᱟᱹ ᱠᱟᱱᱟᱭ᱾ ᱭᱳᱜᱽ ᱦᱚᱸ ᱵᱟᱭ ᱭᱳᱜᱽ ᱵᱟᱲᱟᱭᱟ, ᱠᱷᱟᱹᱞᱤ ᱠᱟᱹᱴᱤᱡ ᱛᱩᱞᱩᱡ ᱫᱟᱹᱲᱟ, ᱵᱟᱥ ᱦᱩᱭᱱᱟ᱾ ᱟᱨ ᱚᱱᱠᱟ ᱫᱚ ᱫᱟᱜ ᱵᱟᱲᱟ ᱟᱠᱟᱫ ᱛᱮ ᱥᱟᱭᱤᱰ ᱠᱚᱨᱮ ᱠᱤᱪᱷᱩ ᱦᱟᱨᱤᱭᱟᱞᱤ ᱫᱷᱟᱨᱟ ᱧᱮᱞᱚᱜ ᱠᱟᱱᱟ ᱚᱱᱛᱮ ᱦᱚᱸ, ᱵᱟᱝᱠᱷᱟᱱ ᱢᱟᱲᱟᱝ ᱫᱚ ᱨᱚᱦᱚᱲ ᱨᱚᱦᱚᱲ ᱜᱮ ᱧᱮᱞᱚᱜ ᱠᱟᱱ ᱛᱟᱦᱮᱱᱟ᱾ ᱛᱚ ᱯᱷᱤᱞᱦᱟᱞ ᱛᱮᱦᱮᱧᱟᱜ ᱫᱚ ᱦᱩᱭ ᱟᱠᱟᱱᱟ, ᱟᱨ ᱟᱹᱨᱩᱵ ᱵᱟᱲᱟ ᱦᱩᱭᱩᱜᱼᱟ ᱠᱟᱹᱴᱤᱡ, ᱚᱱᱠᱟ ᱫᱚ ᱦᱟᱱᱛᱮ ᱟᱨ ᱱᱤᱛᱚᱜ ᱜᱟᱱ ᱦᱚᱸ ᱵᱟᱝ ᱜᱟᱱᱚᱜ ᱠᱟᱱᱟ, ᱪᱮᱫᱟᱜ ᱥᱮ ᱦᱟᱱᱛᱮ ᱢᱚᱴᱚᱨ ᱠᱚ ᱪᱟᱹᱞᱩ ᱠᱮᱜᱼᱟ, ᱮᱱᱠᱷᱟᱱ ᱫᱚ ᱰᱤᱥᱴᱟᱨᱵᱮᱱᱥ ᱠᱤᱪᱷᱩ ᱦᱩᱭᱩᱜ ᱠᱟᱱᱟ᱾ ᱛᱚ ᱜᱟᱯᱟ ᱠᱷᱚᱱ ᱫᱚ ᱪᱮᱥᱴᱟᱭ ᱦᱩᱭᱩᱜᱼᱟ ᱞᱚᱜᱚᱱ ᱫᱷᱟᱨᱟ ᱦᱮᱡ ᱦᱩᱭᱩᱜᱼᱟ᱾ ᱚᱱᱠᱟ ᱢᱟ ᱛᱮᱦᱮᱧ ᱚᱱᱠᱟ ᱧᱮᱞ ᱵᱟᱲᱟ ᱞᱟᱹᱜᱤᱫ ᱦᱮᱡ ᱦᱩᱭ ᱞᱮᱱᱟ᱾ ᱛᱚ ᱜᱟᱯᱟ ᱠᱷᱚᱱ ᱪᱮᱥᱴᱟᱭ ᱦᱩᱭᱩᱜᱼᱟ ᱠᱟᱹᱴᱤᱡ ᱞᱚᱜᱚᱱ ᱦᱮᱡ ᱨᱮᱱᱟᱜ, ᱮᱱᱠᱷᱟᱱ ᱫᱚ ᱞᱚᱜᱚᱱ ᱫᱷᱟᱨᱟ ᱨᱩᱣᱟᱹᱲ ᱦᱩᱭᱩᱜᱼᱟ᱾ ᱱᱤᱛᱚᱜ ᱥᱤᱛᱩᱝ ᱟᱹᱰᱤ ᱡᱳᱨ ᱵᱩᱡᱷᱟᱹᱜᱼᱟ, ᱱᱚᱰᱮ ᱜᱚᱨᱚᱢ ᱵᱩᱡᱷᱟᱹᱜ ᱠᱟᱱᱟ ᱟᱹᱰᱤ ᱠᱷᱟᱨᱟᱯ ᱩᱫᱽᱜᱟᱹᱨ ᱜᱟᱨᱢᱤ᱾ ᱛᱚ ᱱᱚᱜᱼᱚ ᱱᱚᱣᱟ ᱡᱟᱦᱟᱸ ᱫᱷᱤᱨᱤ ᱧᱮᱞᱚᱜ ᱠᱟᱱᱟ, ᱢᱟᱲᱟᱝ ᱫᱚ ᱟᱹᱰᱤ ᱠᱚᱢ ᱫᱷᱟᱨᱟ ᱧᱮᱞᱚᱜ ᱠᱟᱱ ᱛᱟᱦᱮᱱᱟ, ᱱᱤᱛᱚᱜ ᱫᱚ ᱠᱟᱹᱴᱤᱡ ᱵᱚᱫᱷᱚᱭ ᱫᱟᱜ ᱰᱷᱮᱨ ᱞᱮᱱ ᱛᱟᱦᱮᱸᱫ ᱥᱮ ᱪᱤᱠᱟᱹ ᱞᱮᱱ ᱛᱟᱦᱮᱸᱫ, ᱮᱱᱠᱷᱟᱱ ᱠᱤᱪᱷᱩ ᱵᱮᱥᱤ ᱧᱚᱜ ᱨᱟᱠᱟᱵ ᱟᱠᱟᱱᱟ᱾ ᱟᱨ ᱱᱚᱜᱼᱚ ᱛᱮ ᱡᱟᱦᱟᱸ ᱫᱟᱜ ᱧᱮᱞᱚᱜ ᱠᱟᱱᱟ, ᱫᱟᱜ ᱦᱚᱸ ᱟᱹᱰᱤ ᱠᱚᱢ ᱫᱷᱟᱨᱟ ᱛᱟᱦᱮᱸᱫ, ᱢᱟᱱᱮ ᱴᱷᱤᱠ ᱴᱷᱟᱠ ᱜᱟᱱ ᱦᱚᱸ ᱵᱟᱝ ᱛᱟᱦᱮᱸᱫ ᱫᱟᱜ᱾ ᱟᱨ ᱱᱤᱛᱚᱜ ᱫᱚ ᱢᱚᱴᱟᱢᱩᱴᱤ ᱰᱟᱸᱰᱟ ᱜᱟᱱ ᱛᱮ ᱢᱮᱱᱟᱜ ᱜᱮᱭᱟ, ᱩᱢ ᱦᱚᱸ ᱜᱟᱱ ᱜᱚᱫᱚᱜᱼᱟ᱾ ᱮᱱᱠᱷᱟᱱ ᱱᱚᱰᱮ ᱫᱟᱹᱲ ᱵᱟᱲᱟ ᱠᱟᱛᱮᱫ ᱥᱮ ᱮᱠᱥᱟᱨᱥᱟᱭᱤᱡᱽ ᱵᱟᱲᱟ ᱠᱟᱛᱮᱫ ᱛᱟᱜᱽᱲᱟ ᱫᱷᱟᱨᱟ ᱱᱟᱦᱟᱜ ᱩᱢᱩᱜ ᱜᱟᱱᱚᱜᱼᱟ, ᱴᱷᱟᱱᱰᱟ ᱴᱷᱟᱱᱰᱟ᱾ ᱪᱚᱞᱚ, ᱢᱟᱲᱟᱝ ᱫᱚ ᱚᱱᱠᱟ ᱩᱢ ᱦᱚᱸ ᱵᱟᱝ ᱜᱟᱱᱚᱜ ᱠᱟᱱ ᱛᱟᱦᱮᱱ, ᱠᱟᱰᱟ ᱠᱟᱛᱮᱫ ᱥᱮ ᱛᱟᱵᱮᱨ ᱠᱟᱛᱮᱫ ᱩᱢ ᱵᱟᱲᱟ ᱦᱩᱭᱩᱜ ᱠᱟᱱ ᱛᱟᱦᱮᱱᱟ᱾ ᱛᱚ ᱱᱤᱛᱚᱜ ᱡᱟᱭᱦᱳᱠ ᱠᱤᱪᱷᱩ ᱨᱮᱦᱚᱸ ᱩᱢ ᱵᱟᱲᱟ ᱜᱟᱱᱚᱜ ᱜᱮᱭᱟ᱾ ᱚᱱᱠᱟ ᱫᱟᱜ ᱫᱚ ᱵᱮᱥᱤ ᱰᱷᱮᱨ ᱵᱟᱹᱪᱩᱜ ᱟᱱᱟ ᱦᱟᱱᱛᱮ ᱮᱴᱟᱜ ᱥᱮᱱ ᱫᱚ᱾ ᱚᱱᱟ ᱡᱟᱦᱟᱸ ᱯᱳᱞ ᱧᱮᱞᱚᱜ ᱠᱟᱱᱟ, ᱚᱱᱟ ᱯᱳᱞ ᱡᱟᱦᱟᱸ ᱠᱷᱩᱱᱴᱤ ᱢᱮᱱᱟᱜᱼᱟ ᱥᱮ, ᱚᱱᱟ ᱥᱟᱭᱤᱰ ᱥᱟᱭᱤᱰ ᱠᱚᱨᱮ ᱫᱟᱜ ᱫᱚ ᱰᱷᱮᱨ ᱫᱷᱟᱨᱟ ᱢᱮᱱᱟᱜᱼᱟ᱾ ᱱᱚᱣᱟ ᱠᱚᱨᱮ ᱫᱚ ᱚᱱᱠᱟ ᱰᱷᱮᱨ ᱵᱟᱹᱪᱩᱜ ᱟᱱᱟ᱾ ᱪᱚᱞᱚ ᱡᱟᱭᱦᱳᱠ, ᱱᱚᱰᱮ ᱩᱢ ᱵᱟᱲᱟ ᱨᱮᱦᱚᱸ ᱜᱟᱱᱚᱜ ᱠᱟᱱᱟ, ᱟᱹᱰᱤ ᱦᱚᱲᱟᱜ ᱥᱩᱵᱤᱫᱷᱟ ᱟᱠᱟᱱᱟ ᱱᱚᱰᱮ᱾ ᱚᱱᱠᱟ ᱫᱚ ᱦᱟᱱᱛᱮ ᱥᱟᱭᱤᱰ ᱠᱚᱥᱮᱫ ᱡᱟᱦᱟᱸ ᱦᱟᱱᱮ ᱧᱮᱞᱚᱜ ᱠᱟᱱᱟ, ᱚᱱᱛᱮ ᱫᱚ ᱫᱟᱜ ᱜᱮ ᱵᱟᱹᱱᱩᱜᱼᱟ ᱮᱠᱫᱚᱢ᱾ ᱢᱟᱱᱮ ᱴᱷᱤᱠ ᱴᱷᱟᱠ ᱜᱟᱱ ᱢᱟ ᱫᱩᱨ, ᱱᱚᱣᱟ ᱡᱟᱸᱜᱟ ᱛᱷᱚᱯᱟ ᱫᱷᱟᱹᱨᱤᱡ ᱜᱮ ᱫᱟᱜ ᱦᱩᱭᱩᱜ ᱠᱟᱱᱟ᱾ ᱯᱟᱦᱟᱲ ᱯᱩᱲᱤᱭᱟᱹ ᱨᱮᱱᱟᱜ ᱱᱟᱡᱟᱨᱟ ᱦᱚᱸ ᱱᱚᱜᱼᱚᱭ ᱱᱚᱝᱠᱟ ᱠᱟᱱᱟ᱾ ᱱᱤᱛᱚᱜ ᱫᱚ ᱜᱚᱴᱟ ᱯᱷᱟᱸᱠᱟ ᱪᱟᱵᱟ ᱟᱠᱟᱱᱟ ᱟᱨ ᱪᱮᱫ ᱦᱚᱸ ᱚᱱᱠᱟ ᱫᱚ ᱡᱚᱢ ᱛᱮᱭᱟᱜ ᱫᱚ ᱵᱟᱹᱪᱩᱜ ᱟᱱᱟ᱾ ᱠᱷᱟᱹᱞᱤ ᱠᱷᱤᱡᱩᱨ ᱠᱚ ᱡᱚ ᱟᱠᱟᱱᱟ, ᱚᱱᱟ ᱠᱚᱦᱚᱸ ᱟᱹᱣᱨᱤᱭᱟᱜ ᱱᱤᱛᱚᱜ ᱫᱚ᱾ ᱚᱠᱟᱨᱮ ᱢᱮᱨᱞᱮᱡ ᱢᱮᱱᱟᱜᱼᱟ? ᱱᱚᱣᱟ ᱠᱷᱤᱡᱩᱨ ᱫᱚ ᱵᱟᱭ ᱡᱚ ᱟᱠᱟᱱᱟ᱾ ᱢᱮᱨᱞᱮᱡ ᱫᱚ ᱦᱟᱱᱟ ᱤᱭᱟᱹ, ᱦᱟᱱᱟ ᱱᱟᱹᱭ ᱫᱷᱟᱨᱮ᱾ ᱛᱟᱨᱚᱵ ᱵᱟᱹᱪᱩᱜ ᱟᱱᱟ᱾ ᱛᱚ ᱴᱷᱤᱠ ᱜᱮᱭᱟ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱧᱟᱯᱟᱢ ᱟᱵᱚᱱ ᱚᱱᱠᱟᱜᱮ ᱟᱨᱦᱚᱸ ᱮᱴᱟᱜ ᱵᱷᱤᱰᱤᱭᱳ ᱠᱚᱨᱮ᱾ ᱮᱱᱠᱷᱟᱱ ᱠᱚᱱᱴᱤᱱᱤᱭᱩ ᱛᱟᱦᱮᱱ ᱯᱮ, ᱟᱨ ᱡᱩᱫᱤ ᱪᱮᱱᱮᱞ ᱨᱮ ᱱᱟᱣᱟ ᱜᱮᱭᱟ ᱯᱮ, ᱮᱱᱠᱷᱟᱱ ᱪᱮᱱᱮᱞ ᱥᱟᱵᱥᱠᱨᱟᱭᱤᱵ ᱟᱞᱚᱵᱚᱱ ᱦᱤᱲᱤᱧ ᱢᱟ, ᱟᱨ ᱥᱟᱶᱛᱮ ᱵᱷᱤᱰᱤᱭᱳ ᱠᱚ ᱡᱩᱫᱤ ᱠᱩᱥᱤᱭᱟᱜ, ᱞᱟᱭᱤᱠ ᱠᱟᱜ ᱛᱟᱵᱚᱱ ᱯᱮ, ᱥᱮᱭᱟᱨ ᱠᱟᱜ ᱛᱟᱵᱚᱱ ᱯᱮ᱾ ᱚᱱᱠᱟᱜᱮ ᱟᱨᱦᱚᱸ ᱟᱭᱢᱟ ᱜᱚᱴᱟᱝ ᱵᱷᱤᱰᱤᱭᱳᱧ ᱫᱮᱠᱷᱟᱣ ᱯᱮᱭᱟ ᱱᱟᱦᱟᱜ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾